ᱦᱟᱭ ᱯᱷᱨᱮᱱᱰ, ᱡᱚᱛᱚ ᱠᱚᱜᱮ ᱡᱚᱦᱟᱨ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧ ᱫᱚ ᱱᱚᱰᱮ ᱞᱮ ᱦᱮᱡ ᱠᱟᱱᱟ ᱱᱟᱱᱤ ᱚᱲᱟᱜ ᱛᱮ, ᱥᱳᱱᱩᱣᱟᱜ ᱱᱟᱱᱤ ᱚᱲᱟᱜ ᱛᱮ᱾ ᱟᱫᱚ ᱚᱠᱚᱭ ᱦᱚᱸ ᱵᱟᱹᱱᱩᱜ ᱠᱚᱣᱟ, ᱱᱤᱛᱚᱜ ᱫᱚ ᱪᱟᱞᱟᱣ ᱪᱟᱵᱟᱣ ᱠᱟᱱᱟ ᱠᱚ ᱯᱮᱲᱟ ᱦᱚᱲᱚᱜ᱾ ᱟᱫᱚ ᱟᱞᱮ ᱢᱚᱛᱚ ᱢᱮᱱᱟᱜ ᱞᱮᱭᱟ᱾ ᱟᱫᱚ ᱱᱤᱛᱚᱜ ᱫᱚ ᱠᱟᱹᱢᱤ ᱥᱟᱹᱛ ᱵᱟᱲᱟ ᱠᱮᱫᱟᱞᱮ᱾ ᱟᱫᱚ ᱦᱟᱹᱴᱭᱟᱹ ᱞᱮ ᱪᱟᱞᱟᱜ ᱞᱟᱹᱜᱤᱫ᱾ ᱱᱩᱭ ᱫᱚ ᱱᱮᱛᱟᱨ ᱩᱫᱽᱜᱟᱹᱨ ᱠᱟᱱᱟ, ᱟᱨᱚ ᱴᱚᱯᱨᱤ ᱠᱟᱱᱟᱭ᱾ ᱥᱳᱱᱩ ᱦᱚᱸ ᱢᱮᱱᱟᱭ ᱜᱮᱭᱟ᱾ ᱦᱟᱭ ᱢᱮ ᱵᱮᱴᱟ᱾ ᱦᱟᱹᱴᱭᱟᱹ ᱞᱮ ᱪᱟᱞᱟᱜ ᱞᱟᱹᱜᱤᱫ᱾ ᱦᱮᱸ᱾ ᱦᱟᱹᱴᱭᱟᱹ ᱞᱮ ᱪᱟᱞᱟᱜᱼᱟ ᱟᱞᱮ ᱢᱚᱛᱚ᱾ ᱡᱤᱞ ᱠᱚᱞᱮ ᱟᱹᱜᱩᱭᱟ, ᱤᱥᱤᱱᱟᱞᱮ, ᱡᱚᱢᱟᱞᱮ᱾ ᱤᱥᱤᱱ ᱡᱚᱢ ᱢᱮ᱾ ᱦᱮᱸ, ᱚᱠᱚᱭ ᱦᱚᱸ ᱵᱟᱹᱱᱩᱜ ᱠᱚᱣᱟ, ᱱᱟᱱᱤ ᱵᱟᱹᱱᱩᱭᱟ᱾ ᱱᱟᱱᱤ ᱵᱟᱹᱱᱩᱭᱟ᱾ ᱢᱟᱹᱥᱤ ᱵᱟᱹᱱᱩᱭᱟ᱾ ᱢᱟᱹᱥᱤ ᱦᱚᱸ ᱵᱟᱹᱱᱩᱭᱟ᱾ ᱟᱞᱮ ᱢᱚᱛᱚ ᱢᱮᱱᱟᱜ ᱞᱮᱭᱟ᱾ ᱵᱟᱹᱱᱩᱭᱟ᱾ ᱦᱮᱸ, ᱢᱟᱢᱟ ᱯᱟᱯᱟ ᱵᱟᱹᱱᱩᱭᱟ᱾ ᱯᱟᱯᱟ ᱫᱚ ᱦᱤᱡᱩᱜ ᱟᱭ ᱦᱟᱸᱜ ᱢᱤᱫ ᱜᱷᱟᱹᱲᱤ ᱵᱟᱫ, ᱦᱮᱸ? ᱦᱮᱸ, ᱯᱟᱯᱟ ᱦᱤᱡᱩᱜ ᱟᱭ ᱦᱟᱸᱜ᱾ ᱯᱟᱯᱟ ᱱᱟᱱᱤ ᱦᱤᱡᱩᱜᱼᱟ᱾ ᱯᱟᱯᱟ, ᱢᱟᱢᱟ ᱛᱟᱞᱮ ᱢᱮᱱᱟᱜ ᱞᱮᱭᱟ᱾ ᱦᱮᱸ, ᱦᱮᱸ᱾ ᱦᱮᱸ᱾ ᱱᱤᱛᱚᱜ ᱫᱚ ᱦᱟᱹᱴᱭᱟᱹ ᱞᱮ ᱪᱟᱞᱟᱜ ᱞᱟᱹᱜᱤᱫ᱾ ᱦᱮᱸ, ᱦᱮᱸ, ᱢᱟᱥᱮ ᱥᱮᱨᱮᱧ ᱞᱮᱢ᱾ ᱵᱟᱹᱵᱩ ᱥᱮᱨᱮᱧᱟ ᱵᱟᱰᱟᱭ, ᱢᱟᱥᱮ ᱥᱮᱨᱮᱧ ᱢᱮ᱾ ᱵᱟᱲᱟᱭ ᱠᱟᱱᱟ᱾ ᱢᱤᱨᱠᱩ ᱠᱷᱟᱡ ᱵᱟᱭ ᱵᱟᱲᱟᱭᱟ, ᱦᱮᱸ ᱛᱚ? ᱵᱟᱲᱟᱭ ᱜᱮ᱾ ᱦᱮᱸ, ᱢᱮᱱ ᱚᱪᱚᱜ ᱢᱮ, ᱚᱨ ᱠᱟᱜ᱾ ᱩᱱᱤ ᱠᱷᱚᱡ ᱡᱟᱹᱥᱛᱤ ᱵᱟᱲᱟᱭ᱾ ᱦᱮᱸ, ᱢᱟᱥᱮ ᱥᱮᱨᱮᱧ ᱢᱮ᱾ ᱵᱟ᱾ ᱯᱟᱲᱦᱟᱜ ᱮᱢ ᱵᱟᱲᱟᱭ ᱜᱮᱭᱟ ᱵᱮᱴᱟ? ᱯᱟᱲᱦᱟᱜ ᱫᱚ ᱵᱟᱭ ᱵᱟᱲᱟᱭᱟ ᱥᱳᱱᱩ ᱫᱚ, ᱠᱷᱟᱹᱞᱤ ᱥᱮᱨᱮᱧ ᱜᱮ ᱵᱟᱲᱟᱭᱟ᱾ ᱯᱟᱲᱦᱟᱜ ᱮᱢ ᱵᱟᱲᱟᱭ ᱜᱮᱭᱟ? ᱟᱨ ᱵᱮᱴᱟ? ᱦᱮᱸ᱾ ᱥᱮᱨᱮᱧ ᱜᱮ ᱵᱟᱹᱧ ᱵᱟᱲᱟᱭᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱦᱟᱹᱴᱭᱟᱹ ᱞᱮ ᱪᱟᱞᱟᱣ ᱞᱮᱱ ᱜᱮ᱾ ᱪᱟᱞᱟᱜ ᱜᱮᱞᱮ᱾ ᱟᱨ ᱦᱟᱹᱴᱭᱟᱹ ᱨᱮ ᱡᱤᱞ ᱞᱮ ᱟᱹᱜᱩᱭᱟ᱾ ᱫᱤᱫᱤ ᱦᱚᱸ᱾ ᱫᱮᱞᱟ ᱥᱮ ᱵᱟᱝ? ᱟᱞᱮ ᱦᱟᱭ᱾ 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 ᱚᱠᱟᱛᱮ? ᱦᱟᱭ᱾ ᱵᱟᱹᱵᱩ᱾ ᱦᱟᱭ᱾ ᱵᱟᱝ, ᱚᱱᱠᱟ ᱫᱚ ᱵᱟᱝ᱾ ᱠᱩᱞᱦᱤ ᱥᱮᱫ ᱞᱮ ᱩᱰᱩᱝ ᱞᱮᱱ ᱜᱮ᱾ ᱟᱪᱪᱷᱟ, ᱚᱠᱚᱭ ᱠᱚᱠᱚ ᱪᱟᱞᱟᱜ ᱠᱟᱱᱟ ᱦᱟᱹᱴᱭᱟᱹ, ᱥᱚᱸᱜᱮ ᱞᱮ ᱧᱟᱢ ᱠᱚᱣᱟ᱾ ᱚᱠᱚᱨ ᱠᱚᱴᱷᱮᱡ ᱡᱷᱚᱞᱟ? ᱟᱪᱪᱷᱟ, ᱚᱸᱰᱮ ᱢᱟᱢᱟ ᱛᱟᱞᱮ ᱫᱚ ᱜᱟᱛᱮᱜ ᱠᱟᱱᱟᱭᱮ᱾ ᱦᱚᱸ, ᱱᱤᱭᱟᱹ ᱜᱟᱛᱮᱜ ᱠᱟᱱᱟ᱾ ᱠᱚᱨᱚᱴᱟ ᱪᱮᱫ ᱞᱮᱠᱟᱢ ᱜᱟᱛᱮᱜ ᱠᱟᱱᱟ? ᱱᱚᱝᱠᱟ ᱴᱷᱩᱜᱟᱹᱜ ᱴᱷᱩᱜᱟᱹᱜ ᱜᱟᱛᱮᱜ ᱠᱟᱱᱟᱭ ᱵᱟᱹᱵᱩ᱾ ᱠᱩᱞᱦᱤ ᱥᱮᱫ ᱨᱮ ᱦᱚᱲ ᱦᱚᱸ ᱢᱮᱱᱟᱜ ᱠᱚᱜᱮᱭᱟ᱾ ᱦᱟᱹᱴᱤᱭᱟᱹ ᱞᱮ ᱨᱤᱭᱟᱹᱣ ᱞᱮᱱ ᱜᱮ᱾ ᱫᱮᱞᱟ ᱦᱟᱹᱴᱤᱭᱟᱹ᱾ ᱪᱟᱞᱟᱜ ᱞᱟᱹᱜᱤᱫ ᱜᱮ᱾ ᱪᱟᱞᱟᱜ ᱜᱮᱭᱟ᱾ ᱟᱹᱣᱨᱤ ᱪᱟᱞᱟᱜ ᱠᱷᱚᱡ ᱜᱮ ᱱᱟᱥᱛᱟ ᱫᱚᱭ ᱡᱚᱢ ᱴᱷᱤᱠ ᱫᱟᱭ ᱩᱱᱤ ᱫᱚ᱾ ᱥᱮ ᱪᱮᱫ ᱮᱢ ᱡᱚᱡᱚᱢ ᱠᱟᱱᱟ? ᱟᱨ ᱛᱚᱵᱮ? ᱟᱞᱚ ᱵᱟᱹᱵᱩ᱾ ᱦᱮᱸ᱾ ᱢᱟᱹᱭ ᱠᱩᱲᱤ ᱢᱤᱫᱴᱮᱡ ᱢᱮᱱᱟᱜ ᱛᱟᱞᱮᱭᱟ, ᱵᱩᱴ ᱜᱟᱫᱟᱨ ᱡᱚᱢ ᱫᱟᱭ᱾ ᱢᱟᱹᱭ ᱛᱟᱹᱞᱤᱧ ᱦᱟᱹᱴᱤᱭᱟᱹ ᱞᱤᱧ ᱪᱟᱞᱟᱜᱼᱟ ᱦᱟᱸᱜ, ᱱᱟᱥᱛᱟ ᱠᱚᱞᱤᱧ ᱡᱚᱢ ᱜᱮᱭᱟ᱾ ᱟᱯᱮ ᱦᱚᱸ ᱫᱮᱞᱟ ᱪᱟᱞᱟᱜ ᱵᱚ ᱥᱚᱸᱜᱮ ᱥᱚᱸᱜᱮ᱾ ᱟᱹᱰᱤ ᱱᱟᱥᱛᱟ ᱵᱚᱱ ᱡᱚᱢᱟ᱾ ᱵᱟᱝ ᱦᱩᱭᱩᱜ ᱠᱟᱱᱟ, ᱵᱟᱜᱟᱞ ᱨᱮᱜᱮ ᱦᱩᱭᱩᱜ ᱠᱟᱱᱟ᱾ ᱚᱠᱟ ᱫᱚᱠᱟᱱ ᱴᱷᱮᱡ? ᱚᱠᱟ ᱫᱚᱠᱟᱱ ᱴᱷᱮᱡ? ᱟᱞᱮ ᱪᱚᱠ ᱨᱮ᱾ ᱟᱞᱮ ᱪᱚᱠ ᱨᱮ ᱦᱩᱭᱩᱜ ᱠᱟᱱᱟ᱾ ᱚᱸᱰᱮ ᱦᱟᱸᱜ ᱢᱮᱞᱟᱭ ᱠᱚ᱾ ᱢᱤᱨᱠᱩ ᱛᱟᱹᱠᱤᱱ ᱫᱚ ᱵᱩᱴ ᱜᱟᱫᱟᱨ ᱠᱤᱱ ᱡᱚᱢ ᱫᱟ᱾ ᱵᱩᱴ ᱮᱢᱟᱣᱟᱭ ᱢᱮ, ᱵᱟᱭ ᱮᱢᱟᱭ ᱠᱟᱱᱟ ᱥᱳᱱᱩ ᱫᱚ᱾ ᱦᱮᱸ, ᱡᱤᱨᱟᱹᱣ ᱦᱩᱭᱱᱟ᱾ ᱡᱷᱟᱜᱽᱲᱟᱜ ᱠᱟᱱᱟ ᱠᱤᱱ ᱵᱩᱴ ᱨᱮᱭᱟᱜ ᱱᱩᱠᱤᱱ ᱜᱤᱫᱽᱨᱟᱹ ᱫᱚ᱾ ᱥᱳᱱᱩ ᱫᱚᱭ ᱨᱟᱜ ᱫᱟᱭ, ᱢᱮᱱᱫᱟ, "ᱟᱨ ᱛᱷᱚᱲᱟ ᱤᱧ ᱜᱮ ᱰᱷᱮᱨ ᱧᱚᱜ ᱫᱚ᱾" ᱚᱸᱰᱮᱧ ᱡᱚᱜ ᱥᱟᱯᱷᱟ ᱠᱮᱫᱟᱹᱧ, ᱫᱟᱜ ᱤᱧ ᱟᱨᱮᱡ ᱟᱫᱟᱹᱧ, ᱜᱩᱨᱤᱡ ᱫᱟᱜ, ᱛᱚᱵᱮᱧ ᱡᱚᱜ ᱠᱮᱫᱟ᱾ ᱩᱰᱤᱭᱟᱹᱜ ᱠᱟᱱᱟ ᱟᱹᱰᱤ ᱡᱟᱹᱥᱛᱤ᱾ ᱚᱸᱰᱮ ᱡᱤᱨᱟᱹᱣ ᱠᱟᱹᱱᱟᱹᱧ, ᱵᱟᱠᱚ ᱪᱟᱞᱟᱜ ᱠᱟᱱᱟ ᱚᱠᱚᱭ ᱦᱚᱸ, ᱤᱧ ᱢᱚᱛᱚ ᱟᱥᱠᱮᱛ ᱜᱤᱧ ᱟᱹᱭᱠᱟᱹᱣ ᱫᱟ ᱦᱟᱹᱴᱤᱭᱟᱹ ᱦᱚᱸ᱾ ᱪᱮᱫ ᱮᱢ ᱡᱚᱢ ᱫᱟ ᱞᱟᱹᱭ ᱟᱠᱚ ᱢᱮ᱾ ᱪᱮᱫ ᱵᱮᱱ ᱡᱚᱢ ᱫᱟ ᱵᱮᱴᱟ? ᱪᱮᱫ ᱵᱮᱱ ᱡᱚᱢ ᱫᱟ? ᱵᱩᱴ ᱜᱟᱫᱟᱨ᱾ ᱮᱢᱟ ᱠᱚ ᱜᱮᱭᱟ ᱵᱮᱱ ᱩᱱᱠᱩ ᱪᱟᱪᱟ ᱛᱟᱠᱚ? ᱪᱟᱪᱟ ᱛᱟᱠᱚ, ᱢᱟᱹᱥᱤ ᱛᱟᱠᱚ ᱢᱮᱱᱟᱜ ᱠᱚᱣᱟ᱾ ᱦᱮᱸ᱾ ᱦᱮᱸ, ᱢᱟ ᱩᱱᱠᱤᱱ ᱢᱟ ᱵᱟᱹᱠᱤᱱ ᱨᱚᱲ ᱮᱫᱟ, ᱩᱱᱠᱤᱱ ᱫᱚ ᱪᱟᱞᱟᱣ ᱱᱟᱠᱤᱱ, ᱰᱟᱹᱵᱽᱨᱟᱹᱭ ᱱᱟᱠᱤᱱ᱾ ᱩᱱᱤ ᱢᱤᱫᱴᱮᱡ ᱢᱟ ᱠᱩᱨᱤ ᱟᱹᱜᱩᱭᱮᱫᱮ ᱠᱟᱱᱟ ᱠᱚ᱾ ᱪᱮᱫ ᱡᱚᱢ ᱫᱟ ᱧᱮᱞᱮ ᱯᱮ᱾ ᱪᱮᱫ ᱡᱚᱢ ᱫᱟᱢ ᱵᱤᱴᱤ? ᱠᱩᱞᱠᱩᱞᱤ᱾ ᱟᱞᱮ ᱵᱟᱵᱟ ᱞᱮ ᱠᱩᱞᱠᱩᱞᱤᱭᱟ, ᱱᱮᱛᱟᱨ ᱠᱷᱚᱡ ᱡᱚᱢᱮᱫ ᱠᱟᱱᱟ ᱱᱩᱭ ᱜᱟᱫᱞᱟᱹ ᱢᱟ᱾ ᱠᱩᱞᱠᱩᱞᱤ ᱡᱚᱢ ᱫᱟᱭ ᱵᱤᱴᱤ ᱫᱚ᱾ ᱞᱟᱲᱟᱭᱮᱭᱟ᱾ ᱟᱹᱭᱩᱵ ᱵᱮᱲᱟᱭᱮᱱᱟ ᱛᱚ, ᱟᱫᱚᱧ ᱞᱟᱲᱟ ᱠᱟᱭᱟ ᱤᱧ᱾ ᱥᱤᱴ ᱠᱚ ᱦᱟᱱ ᱦᱟᱸᱰᱮ᱾ ᱵᱟᱭ ᱨᱟᱲᱟ ᱫᱟᱲᱮᱣᱟᱭ ᱠᱟᱱᱟ, ᱜᱮᱨᱮ ᱠᱟᱱᱟᱭ᱾ ᱜᱮᱨᱮ ᱠᱟᱱᱟᱭ ᱥᱤᱫᱷᱟᱹ᱾ ᱚᱭ ᱫᱚᱭ ᱯᱟᱱᱛᱮᱜ ᱠᱟᱱᱟ᱾ ᱵᱟᱢ ᱨᱟᱲᱟ ᱫᱟᱲᱮᱣᱟᱭ ᱠᱷᱟᱱ ᱫᱚ ᱛᱟᱦᱮᱸ ᱠᱟᱱ ᱜᱮ᱾ ᱛᱟᱦᱮᱸ ᱠᱟᱱ ᱜᱮ᱾ ᱩᱱᱤ ᱠᱩᱲᱤ ᱫᱚ ᱱᱤᱛᱚᱜ ᱫᱚ ᱢᱟᱸᱡᱟᱣᱮᱫ ᱛᱟᱞᱮᱭᱟᱭ ᱵᱚᱞᱮ ᱛᱷᱟᱹᱨᱤ ᱵᱟᱹᱴᱤ᱾ ᱟᱨ ᱯᱷᱨᱮᱱᱰ, ᱦᱟᱹᱴᱤᱭᱟᱹᱧ ᱪᱟᱞᱟᱣ ᱞᱮᱱᱟ, ᱟᱫᱚᱧ ᱦᱮᱡ ᱮᱱᱟ ᱱᱤᱛᱚᱜ ᱫᱚ᱾ ᱟᱫᱚ ᱢᱳᱵᱟᱭᱤᱞ ᱫᱚ ᱵᱟᱹᱧ ᱤᱫᱤ ᱛᱚᱨᱟ ᱞᱮᱫᱟ, ᱪᱮᱫᱟᱜ ᱵᱟᱹᱠᱤᱱ ᱮᱢᱟᱫᱤᱧᱟ ᱜᱤᱫᱽᱨᱟᱹ, ᱚᱱᱟ ᱤᱭᱟᱹᱛᱮ ᱵᱟᱹᱧ ᱵᱷᱤᱰᱤᱭᱳᱧ ᱵᱮᱱᱟᱣ ᱫᱟᱲᱮᱭᱟᱫᱟ ᱦᱟᱹᱴᱤᱭᱟᱹ ᱨᱮᱭᱟᱜ ᱫᱚ᱾ ᱦᱮᱡ ᱠᱟᱛᱮ ᱱᱚᱜᱼᱚᱭ ᱱᱤᱛᱚᱜ ᱤᱧ ᱫᱟᱠᱟᱭᱫᱟᱹᱧ, ᱛᱷᱚᱲᱟ ᱜᱟᱱ ᱡᱤᱞᱤᱧ ᱟᱹᱜᱩ ᱠᱟᱫᱟ, ᱚᱱᱟᱜᱮ ᱩᱛᱩᱭᱟᱹᱧ ᱦᱟᱸᱜ᱾ ᱚᱸᱰᱮ ᱫᱟᱠᱟ ᱫᱟᱜ ᱫᱚᱧ ᱪᱚᱸᱫᱟ ᱠᱟᱫᱟ ᱤᱧ, ᱟᱨ ᱱᱚᱜᱼᱚᱭ ᱪᱟᱣᱞᱮᱧ ᱟᱹᱨᱩᱵ ᱞᱟᱹᱜᱤᱫ ᱤᱧ᱾ ᱟᱪᱪᱷᱟᱧ ᱟᱹᱨᱩᱵ ᱞᱟᱹᱜᱤᱫ᱾ ᱱᱚᱜᱼᱚᱭ ᱤᱧ ᱟᱹᱨᱩᱵ ᱫᱟ ᱪᱟᱣᱞᱮ ᱠᱷᱟᱫᱽᱞᱮᱭᱟᱹᱧ᱾ ᱛᱷᱚᱲᱟ ᱜᱟᱱ ᱦᱚᱲ ᱜᱮᱭᱟᱞᱮ, ᱚᱱᱟ ᱤᱭᱟᱹᱛᱮ ᱛᱷᱚᱲᱟ ᱜᱟᱱᱤᱧ ᱫᱟᱠᱟᱭᱫᱟ᱾ ᱚᱸᱰᱮᱧ ᱫᱟᱜ ᱵᱟᱥᱟᱝ ᱮᱱ ᱛᱤᱧᱟᱹ, ᱫᱟᱜ ᱦᱚᱸ ᱛᱷᱚᱲᱟ᱾ ᱦᱟᱭ ᱯᱷᱨᱮᱱᱰ, ᱫᱟᱠᱟ ᱫᱚᱧ ᱟᱹᱲᱤ ᱠᱮᱫ ᱛᱤᱧᱟᱹ, ᱩᱱ ᱜᱷᱟᱹᱲᱤᱡ ᱵᱟᱹᱧ ᱩᱫᱩᱜ ᱫᱟᱲᱮᱭᱟᱜ ᱯᱮᱭᱟ᱾ ᱱᱤᱛᱚᱜ ᱩᱛᱩ ᱦᱩᱭᱩᱜ ᱠᱟᱱᱟ ᱦᱟᱱᱮ᱾ ᱢᱟ ᱰᱷᱤᱝᱠᱩ ᱠᱟᱱᱟ᱾ ᱛᱷᱚᱲᱟ ᱜᱟᱱᱤᱧ ᱞᱟᱹᱭ ᱠᱟᱜ ᱯᱮᱭᱟ ᱛᱚ, ᱛᱷᱚᱲᱟ ᱜᱟᱱ ᱜᱮ ᱡᱤᱞᱤᱧ ᱟᱹᱜᱩ ᱠᱟᱫᱟ, ᱮᱱᱮ ᱤᱱᱟᱹᱜ ᱜᱤᱧ ᱟᱹᱜᱩ ᱠᱟᱫᱟ᱾ ᱪᱮᱫ ᱞᱮᱠᱟ ᱩᱛᱩᱭ ᱫᱟᱞᱮ, ᱴᱮᱥᱴᱤ ᱧᱮᱞᱚᱜ ᱠᱟᱱᱟ ᱥᱮ ᱵᱟᱝ? ᱟᱨᱚ ᱡᱚᱢ ᱜᱷᱟᱹᱲᱤ ᱦᱟᱸᱜ ᱤᱧ ᱩᱫᱩᱜ ᱯᱮᱭᱟ᱾ ᱫᱟᱜ ᱮ ᱞᱟᱜᱟᱣᱟᱜ ᱞᱟᱹᱜᱤᱫ ᱤᱧ ᱱᱤᱛᱚᱜ ᱫᱚ᱾ ᱟᱪᱪᱷᱟ, ᱴᱷᱤᱠ ᱜᱮᱭᱟᱧ ᱩᱫᱩᱜ ᱯᱮᱭᱟᱧ ᱦᱟᱸᱜ ᱟᱨᱚ ᱫᱟᱠᱟ ᱡᱚᱢ ᱜᱷᱟᱹᱲᱤᱡ᱾ ᱱᱤᱛᱚᱜ ᱫᱚ ᱱᱤᱭᱟᱹ ᱤᱥᱤᱱᱚᱜ ᱛᱤᱧᱟᱹ ᱛᱚᱵᱮ ᱥᱮ᱾ ᱢᱟᱹᱭ ᱫᱚ ᱫᱟᱠᱟᱭ ᱡᱚᱢᱫᱟ ᱱᱤᱛᱚᱜ ᱫᱚ᱾ ᱠᱩᱴᱤ ᱫᱚ ᱡᱚᱢ ᱪᱟᱵᱟ ᱴᱷᱤᱠ ᱠᱟᱫᱟᱭ, ᱵᱟᱨᱭᱟ ᱯᱮᱭᱟᱧ ᱞᱩ ᱟᱫᱮ ᱛᱟᱦᱮᱸᱜᱼᱟ᱾ ᱛᱤᱱᱟᱹᱜ ᱡᱷᱟᱞ ᱠᱟᱱᱟ ᱥᱮ ᱥᱤᱵᱤᱞ ᱠᱟᱱᱟ? ᱡᱷᱟᱞ ᱠᱟᱱᱟ᱾ ᱵᱟᱝ ᱥᱤᱵᱤᱞ ᱠᱟᱱᱟ? ᱵᱮᱡᱟᱭ ᱜᱮ᱾ ᱩᱱᱤ ᱫᱚ ᱪᱮᱫ ᱪᱤᱠᱟᱹᱭᱫᱟ? ᱫᱟᱠᱟ ᱡᱚᱢ᱾ ᱦᱟᱱᱮ ᱟᱱᱰᱟᱭ ᱮᱢᱟᱫᱤᱧᱟ᱾ ᱟᱡ ᱫᱚ ᱡᱚᱢ ᱠᱮᱫᱟᱭ ᱡᱟᱹᱱᱤᱡ ᱟᱭᱟᱜ ᱦᱤᱥᱟᱹ ᱫᱚ᱾ ᱟᱱᱰᱟᱭ ᱟᱹᱜᱩᱣᱟᱫᱤᱧᱟ᱾ ᱟᱨ ᱡᱚᱢ ᱫᱟᱞᱤᱧ ᱪᱮᱫ ᱵᱟᱲᱟᱭ ᱯᱮ? ᱩᱱᱤ ᱫᱚ ᱡᱚᱢ ᱫᱟᱭ ᱯᱳᱞᱴᱨᱤ ᱡᱤᱞ᱾ ᱟᱨ ᱤᱧ ᱫᱚᱧ ᱡᱚᱢ ᱫᱟ ᱪᱮᱫ? ᱞᱟᱹᱭ ᱟᱠᱚ ᱢᱮ ᱟᱢ ᱛᱚᱨᱚᱯ ᱥᱮᱫ ᱠᱷᱚᱱ᱾ ᱠᱟᱰᱟ ᱡᱤᱞ᱾ ᱵᱟᱝ, ᱡᱮᱛᱮ ᱠᱟᱰᱟ ᱡᱤᱞ᱾ ᱥᱩᱠᱨᱤ ᱡᱤᱞ ᱤᱧ ᱫᱚᱧ ᱡᱚᱢ ᱫᱟ᱾ ᱟᱨ ᱩᱱᱤ ᱫᱚ ᱯᱳᱞᱴᱨᱤ ᱡᱤᱞ ᱵᱟᱭ ᱡᱚᱢᱮ ᱛᱟᱞᱮᱭᱟᱭ, ᱩᱱᱤ ᱫᱚ ᱢᱚᱡᱽ ᱡᱟᱶᱟᱭ ᱠᱟᱱ ᱛᱟᱞᱮᱭᱟᱭ᱾ ᱪᱮᱫ ᱞᱮᱠᱟ ᱧᱮᱞᱚᱜ ᱠᱟᱱ ᱛᱟᱭᱟ ᱩᱱᱤᱭᱟᱜ ᱩᱛᱩ ᱟᱨ ᱤᱧᱟᱹᱜ ᱩᱛᱩ ᱪᱮᱫ ᱞᱮᱠᱟ ᱧᱮᱞᱚᱜ ᱠᱟᱱ ᱛᱤᱧᱟᱹ? ᱟᱨᱮ ᱠᱟᱞᱚᱨ ᱨᱮᱭᱟᱜ ᱟᱹᱛᱠᱤᱨᱚᱜ ᱠᱟᱱ ᱛᱤᱧᱟᱹ᱾ ᱦᱮᱸ ᱯᱷᱨᱮᱱᱰ, ᱱᱤᱛᱚᱜ ᱫᱚᱧ ᱯᱤᱴᱷᱟᱹᱭ ᱞᱟᱹᱜᱤᱫ ᱤᱧ᱾ ᱟᱹᱭᱩᱵ ᱫᱚ ᱵᱟᱹᱧ ᱯᱤᱴᱷᱟᱹ ᱫᱟᱲᱮᱭᱟᱫᱟ, ᱦᱚᱞᱟᱧ ᱦᱟᱛᱟᱣ ᱟᱹᱜᱩ ᱠᱟᱫᱟ, ᱞᱟᱹᱭᱟᱫ ᱯᱮ ᱛᱟᱦᱮᱸᱫ ᱛᱚ, ᱨᱩᱴᱤᱭᱟᱹᱧ ᱪᱟᱞᱟᱜ ᱤᱧ ᱯᱤᱴᱷᱟᱹᱭᱟᱹᱧ ᱦᱟᱸᱜ᱾ ᱟᱫᱚ ᱦᱚᱸᱜᱼᱚᱭ ᱤᱧ ᱤᱭᱟᱹ ᱴᱷᱤᱠ ᱠᱟᱫᱟ, ᱞᱮᱣᱦᱟᱣ ᱠᱟᱫᱟᱹᱧ᱾ ᱱᱤᱛᱚᱜ ᱫᱚᱧ ᱪᱚᱸᱫᱟᱭᱟ ᱤᱧ ᱞᱩᱭᱦᱟᱹ ᱠᱚ᱾ ᱦᱚᱸᱜᱼᱚᱭ ᱞᱩᱭᱦᱟᱹᱧ ᱪᱚᱸᱫᱟ ᱠᱮᱫᱟ᱾ ᱪᱮᱫ ᱮᱢ ᱡᱚᱢᱟ? ᱥᱳᱱᱩ ᱫᱚ ᱦᱚᱸᱜᱼᱚ ᱱᱤᱭᱟᱹ ᱡᱚᱢᱟᱭ, ᱞᱟᱝᱴᱩ ᱠᱟᱱᱟᱭᱮ, ᱯᱮᱱᱴ ᱵᱟᱭ ᱦᱚᱨᱚᱜ ᱠᱟᱫᱟ, ᱱᱤᱛᱜᱮᱭ ᱛᱩᱫ ᱠᱟᱫᱟ᱾ ᱯᱮᱱᱴ ᱪᱮᱫᱟᱜ ᱮᱢ ᱛᱩᱫ ᱠᱮᱫᱟ ᱵᱮᱴᱟ? ᱯᱮᱱᱴ ᱪᱮᱫᱟᱜ ᱮᱢ ᱛᱩᱫ ᱠᱮᱫᱟ? ᱦᱮᱸ, ᱡᱚᱢᱟᱢ ᱦᱟᱸᱜ᱾ ᱱᱚᱜᱼᱚ ᱱᱤᱭᱟᱹ ᱤᱥᱤᱱ ᱦᱤᱡᱩᱜ ᱠᱟᱱᱟ, ᱱᱤᱭᱟᱹᱧ ᱤᱭᱟᱹ ᱞᱟᱦᱟᱣᱟᱹᱧ, ᱪᱷᱟᱠᱟᱣ ᱞᱟᱦᱟᱣᱟᱹᱧ᱾ ᱟᱯᱮ ᱫᱚ ᱯᱤᱴᱷᱟᱹ ᱜᱷᱟᱹᱲᱤᱡ ᱪᱮᱫ ᱠᱚᱯᱮ ᱞᱟᱜᱟᱣᱫᱟ? ᱤᱧ ᱫᱚ ᱦᱚᱸᱜᱼᱚ ᱱᱤᱭᱟᱹ ᱠᱚᱧ ᱞᱟᱜᱟᱣᱫᱟ, ᱟᱫᱽᱨᱚᱠ ᱠᱚ᱾ ᱯᱤᱴᱷᱟᱹᱭᱫᱟᱹᱧ᱾ ᱟᱹᱣᱨᱤᱧ ᱤᱭᱟᱹ, ᱫᱟᱜ ᱤᱧ ᱤᱭᱟᱹ ᱧᱚᱜ ᱫᱟ, ᱪᱚᱸᱫᱟ ᱧᱚᱜ ᱠᱟᱹᱫᱟᱹᱧ, ᱞᱚᱞᱚ ᱧᱚᱜ᱾ ᱟᱹᱣᱨᱤ ᱡᱩᱛᱩᱜ ᱛᱤᱧᱟᱹ ᱱᱤᱭᱟᱹ ᱫᱚ, ᱟᱨ ᱛᱷᱚᱲᱟ ᱫᱟᱜ ᱤᱧ ᱞᱟᱜᱟᱣᱟ᱾ ᱱᱚᱜᱼᱚᱭ ᱤᱧ ᱯᱤᱴᱷᱟᱹᱧ ᱮᱦᱚᱵ ᱮᱱᱟ᱾ ᱚᱱᱠᱟᱧ ᱯᱤᱴᱷᱟᱹᱭᱫᱟ ᱵᱚᱞᱮ, ᱯᱷᱟᱹᱜᱩᱣᱟᱹ ᱨᱮᱭᱟᱜ ᱤᱧ ᱯᱤᱴᱷᱟᱹᱭᱫᱟ᱾ ᱛᱷᱚᱲᱟ ᱜᱟᱱ ᱜᱤᱧ ᱯᱤᱴᱷᱟᱹᱭᱫᱟ ᱵᱚᱞᱮ, ᱟᱹᱰᱤ ᱰᱷᱮᱨ ᱫᱚ ᱵᱟᱝ᱾ ᱚᱸᱰᱮ ᱢᱤᱫᱴᱮᱱ ᱤᱥᱤᱱ ᱴᱷᱤᱠ ᱠᱟᱫᱟ᱾ ᱟᱪᱪᱷᱟ, ᱛᱚᱵᱮᱧ ᱯᱤᱴᱷᱟᱹ ᱞᱮᱜᱮ ᱯᱷᱨᱮᱱᱰ, ᱟᱨ ᱡᱚᱢ ᱵᱚᱱ ᱦᱟᱸᱜ ᱡᱚᱛᱚ ᱦᱚᱲ᱾